ᱦᱳᱭ, ᱢᱟ᱾ ᱟᱪᱪᱷᱟ, ᱴᱷᱤᱠ ᱜᱮᱭᱟ, ᱦᱳᱭ, ᱦᱚᱸ, ᱴᱷᱤᱠ ᱜᱮᱭᱟ, ᱵᱷᱟᱜᱮ᱾ ᱦᱳᱭ᱾ ᱦᱳᱭ, ᱦᱳᱭ, ᱦᱳᱭ᱾ ᱦᱳᱭ, ᱦᱳᱭ᱾ ᱦᱳᱭ, ᱚᱱᱮ ᱛᱚ ᱟᱹᱰᱤ ᱱᱟᱯᱟᱭ᱾ ᱦᱳᱭ, ᱟᱹᱰᱤ ᱱᱟᱯᱟᱭ, ᱟᱹᱰᱤ ᱱᱟᱯᱟᱭ, ᱟᱹᱰᱤ ᱱᱟᱯᱟᱭ᱾ ᱦᱳᱭ, ᱦᱟᱱᱟ, ᱟᱫᱚ ᱚᱱᱟ ᱡᱟᱸᱜᱟ ᱦᱚᱸ ᱦᱳᱭ ᱚᱱᱠᱟ ᱜᱮ᱾ ᱦᱳᱭ, ᱵᱟᱠᱷᱟᱡ ᱫᱚ᱾ ᱚᱱᱟ ᱜᱮ ᱵᱟᱠᱷᱟᱡ ᱫᱚ᱾ ᱦᱳᱭ, ᱦᱳᱭ᱾ ᱵᱚᱸᱜᱟ ᱠᱚᱠᱚ ᱵᱟᱹᱲᱤᱡ ᱜᱚᱫᱚᱜᱼᱟ᱾ ᱦᱳᱭ᱾ ᱦᱳᱭ, ᱦᱳᱭ᱾ ᱦᱳᱭ, ᱦᱳᱭ᱾ ᱚᱱᱮ ᱛᱚ, ᱦᱳᱭ ᱵᱟᱠᱷᱟᱡ ᱫᱚ᱾ ᱠᱩᱲᱤ ᱜᱤᱫᱽᱨᱟᱹ ᱫᱚ ᱚᱱᱟ ᱠᱚᱫᱚ ᱱᱤᱦᱟᱹᱛ ᱥᱮᱬᱟ ᱫᱚᱨᱠᱟᱨ᱾ ᱦᱳᱭ ᱵᱟᱠᱷᱟᱡ ᱫᱚ᱾ ᱱᱩᱭ ᱫᱚ ᱫᱚᱢᱮ ᱪᱷᱩᱴᱟᱹᱨᱤ ᱴᱤᱯᱤᱴᱤ᱾ ᱟᱨ ᱢᱟᱨᱟᱝ ᱫᱚ, ᱢᱟᱨᱟᱝ ᱫᱚ? ᱢᱟᱨᱟᱝ ᱫᱚ ᱵᱟᱭ ᱠᱮᱫᱟ᱾ ᱦᱳᱭ᱾ ᱵᱟᱭ ᱪᱟᱞᱟᱣ ᱞᱮᱱᱟ᱾ ᱵᱟᱝ, ᱚᱱᱟ ᱫᱚ ᱠᱟᱛᱷᱟ ᱠᱟᱱ ᱜᱮᱭᱟ᱾ ᱵᱟᱭ ᱪᱷᱩᱴᱟᱹᱜᱼᱟ᱾ ᱦᱳᱭ, ᱦᱳᱭ᱾ ᱞᱟᱹᱭᱫᱟᱭ, "ᱛᱮᱦᱮᱧ ᱫᱚ ᱵᱟᱹᱧ ᱪᱟᱞᱟᱜᱼᱟ, ᱫᱟᱜ ᱮ ᱡᱚᱨᱚᱭᱮᱫᱟ᱾" ᱛᱮᱦᱮᱧ ᱫᱚ ᱫᱟᱫᱟᱭ ᱛᱟᱦᱮᱱᱟ᱾ ᱦᱳᱭ, ᱦᱳᱭ᱾ ᱦᱳᱭ, ᱦᱳᱭ᱾ ᱦᱳᱭ, ᱢᱟ, ᱤᱭᱟᱹᱭ ᱢᱮ, ᱢᱟ᱾ ᱦᱳᱭ, ᱦᱳᱭ, ᱦᱟᱯᱮ, ᱦᱟᱯᱮ, ᱦᱟᱯᱮ᱾ ᱦᱳᱭ, ᱦᱳᱭ, ᱚᱱᱟ ᱨᱮᱜᱮ ᱜᱚᱪᱟᱭ, ᱦᱳᱭ᱾ ᱦᱳᱭ, ᱵᱟᱠᱷᱟᱡ ᱫᱚ ᱟᱢᱫᱟ ᱦᱩᱭᱱᱟ, ᱦᱳᱭ᱾ ᱟᱪᱪᱷᱟ, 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 ᱜᱚᱰ ᱞᱮᱢ, ᱵᱟᱝ, ᱜᱚᱰ ᱞᱮᱢ, ᱜᱚᱰ ᱞᱮᱢ, ᱜᱚᱰ ᱞᱮᱢ᱾ ᱦᱳᱭ, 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 ᱚᱱᱮ ᱛᱚ, ᱦᱳᱭ, ᱟᱹᱰᱤ ᱱᱟᱯᱟᱭ, ᱟᱹᱰᱤ ᱱᱟᱯᱟᱭ, ᱟᱹᱰᱤ ᱱᱟᱯᱟᱭ, ᱟᱹᱰᱤ ᱱᱟᱯᱟᱭ᱾ ᱦᱳᱭ, ᱵᱟᱠᱷᱟᱡ ᱫᱚ, ᱦᱳᱭ, ᱢᱟ᱾ ᱦᱳᱭ, ᱦᱳᱭ, ᱢᱟ, ᱛᱤ ᱟᱹᱨᱩᱵ, ᱦᱳᱭ᱾ ᱦᱳᱭ, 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 ᱦᱳᱭ᱾ ᱦᱳᱭ, ᱦᱳᱭ, ᱦᱳᱭ᱾ ᱦᱳᱭ, ᱵᱟᱠᱷᱟᱡ ᱫᱚ ᱪᱮᱫ? ᱦᱳᱭ, ᱵᱟᱠᱷᱟᱡ ᱫᱚ ᱡᱚᱛᱚ ᱦᱚᱸ ᱟᱹᱰᱤ ᱱᱟᱯᱟᱭ ᱟᱨᱠᱤ᱾ ᱦᱳᱭ ᱛᱚ, ᱦᱳᱭ᱾ ᱦᱳᱭ, ᱦᱳᱭ᱾ ᱦᱳᱭ, ᱦᱳᱭ᱾ ᱦᱳᱭ, ᱦᱳᱭ, ᱦᱳᱭ ᱛᱚ᱾ ᱟᱪᱪᱷᱟ, ᱦᱳᱭ, ᱜᱟᱱ ᱟᱠᱟᱱᱟ᱾